ᱛᱤᱱᱟᱹᱜ ᱠᱩᱥᱤᱢ ᱵᱩᱡᱷᱟᱹᱣᱮᱫᱼᱟ? ᱠᱩᱥᱤ᱾ ᱠᱩᱥᱤ ᱜᱮᱢ ᱵᱩᱡᱷᱟᱹᱣᱮᱫᱼᱟ? ᱠᱩᱥᱤ ᱜᱮ ᱵᱩᱡᱷᱟᱹᱣᱮᱫᱼᱟ᱾ ᱟᱢ ᱫᱚ? ᱟᱢ ᱦᱚᱸ ᱠᱩᱥᱤ ᱜᱮᱢ ᱵᱩᱡᱷᱟᱹᱣᱮᱫᱼᱟ? ᱟᱡ ᱦᱚᱸ ᱠᱟᱹᱴᱤᱡ ᱰᱟᱭᱵᱷᱟᱨ ᱧᱚᱜ ᱦᱚᱪᱚᱭ ᱢᱮ᱾ ᱢᱟ ᱟᱢ ᱯᱩᱨᱤ ᱰᱟᱭᱵᱷᱟᱨ ᱧᱚᱜᱚᱜ ᱢᱮ᱾ ᱯᱮᱲᱟ ᱯᱮ ᱢᱮᱱᱟ᱾ ᱜᱚᱴᱟ ᱢᱟᱨᱠᱮᱴᱤᱝ ᱛᱚᱨᱟ ᱠᱮᱜᱼᱟ ᱯᱮ ᱥᱮ ᱪᱮᱫ? ᱦᱮᱸ, ᱤᱭᱟᱹ, ᱵᱟᱝ, ᱚᱱᱟ ᱥᱚᱣᱫᱟ ᱠᱚᱫᱚ, ᱢᱟᱱᱮ, ᱜᱨᱟᱭᱱᱰᱤᱝ ᱯᱷᱨᱟᱭᱱᱰᱤᱝ ᱫᱚ ᱠᱚᱨᱟᱣ ᱠᱟᱜᱼᱟ ᱞᱮ᱾ ᱚ᱾ ᱠᱤᱱᱛᱩ ᱤᱭᱟᱹ ᱫᱚ ᱵᱟᱞᱮ ᱠᱚᱨᱟᱣ ᱠᱟᱜᱼᱟ᱾ ᱠᱚᱥᱟ ᱦᱤᱡᱩᱜ ᱠᱟᱱᱟ᱾ ᱟᱨ ᱱᱚᱰᱮ ᱦᱚᱸ ᱫᱟᱠᱟ ᱯᱩᱨᱟᱹ ᱦᱮᱰᱮᱡ ᱦᱩᱭᱮᱱ ᱛᱟᱵᱚᱱᱟ᱾ ᱟᱨ 10-15 ᱢᱤᱱᱤᱴ ᱠᱷᱟᱱ ᱜᱮ ᱱᱟᱜ ᱤᱥᱤᱱᱚᱜᱼᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱯᱩᱨᱟᱹ ᱫᱟᱠᱟ ᱩᱛᱩ ᱠᱚ ᱞᱩ ᱦᱩᱭ ᱦᱩᱭᱮᱱᱟ᱾ ᱟᱨ ᱯᱟᱲᱟ ᱠᱚ ᱫᱩᱲᱩᱵ ᱟᱠᱟᱱᱟ ᱠᱚ᱾ ᱟᱨ ᱫᱮᱵ ᱵᱷᱟᱹᱭ ᱚᱱᱛᱮ ᱨᱮ ᱢᱮᱱᱟᱭᱟ᱾ ᱟᱨ ᱱᱩᱭ ᱚᱱᱛᱮ ᱨᱮ ᱢᱤᱫᱴᱮᱱ ᱡᱚᱴᱟᱣ ᱫᱩᱲᱩᱵ ᱟᱠᱟᱱᱟ, ᱱᱚᱛᱮ ᱨᱮ ᱯᱚᱱᱚᱵ ᱵᱷᱟᱹᱭ ᱫᱩᱲᱩᱵ ᱟᱠᱟᱱᱟ, ᱱᱚᱛᱮ ᱨᱮ ᱠᱚᱲᱟ ᱠᱚ ᱢᱮᱱᱟᱜ ᱠᱚᱣᱟ, ᱯᱩᱨᱟᱹ ᱠᱚ ᱫᱩᱲᱩᱵ ᱨᱮᱰᱤ ᱪᱟᱵᱟ ᱟᱠᱟᱱᱟ ᱠᱚ, ᱫᱟᱠᱟ ᱩᱛᱩ ᱦᱚᱸ ᱨᱮᱰᱤ ᱪᱟᱵᱟ ᱟᱠᱟᱱᱟ᱾ ᱱᱚᱰᱮ ᱥᱟᱞᱟᱰ ᱢᱮᱱᱟᱜ ᱛᱟᱵᱚᱱᱟ ᱛᱟᱞᱟᱨᱮ, ᱟᱨ ᱱᱚᱰᱮ ᱵᱟᱨᱭᱟ ᱵᱳᱛᱚᱞ ᱢᱮᱱᱟᱜᱼᱟ, ᱯᱟᱹᱣᱨᱟᱹ ᱵᱳᱛᱚᱞ ᱧᱮᱞᱚᱜ ᱠᱟᱱᱟ᱾ ᱱᱚᱰᱮ ᱠᱷᱚᱱ ᱵᱷᱤᱭᱩ ᱧᱮᱞ ᱛᱟᱵᱚᱱ ᱯᱮ, ᱛᱤᱱᱟᱹᱝ ᱪᱚᱨᱚᱠ ᱧᱮᱞᱚᱜ ᱠᱟᱱᱟ᱾ ᱠᱩᱲᱤ ᱯᱟᱠᱚ ᱟᱠᱟᱫ, ᱡᱟᱹᱯᱩᱫᱮᱫ ᱛᱟᱦᱮᱸᱫ ᱥᱮ, ᱡᱟᱹᱯᱩᱫ᱾ ᱚᱱᱟ ᱯᱚᱛᱠᱟ ᱡᱟᱦᱟᱸᱭ ᱯᱮ ᱧᱮᱞᱟᱢᱮᱫ ᱛᱟᱦᱮᱸᱫ ᱡᱷᱟᱹᱞ ᱠᱷᱚᱱ, ᱚᱱᱟ ᱯᱚᱛᱠᱟ ᱫᱚ ᱦᱩᱭᱱᱟ ᱱᱚᱜᱼᱚᱭ ᱱᱚᱰᱮ ᱠᱚ ᱞᱟᱜᱟᱣ ᱟᱠᱟᱫᱼᱟ, ᱡᱟᱦᱟᱸ ᱨᱮᱫᱚ ᱵᱟᱝᱟ, ᱱᱚᱰᱮ᱾ ᱟᱫᱚ ᱤᱧ ᱡᱚᱴᱟᱣ ᱜᱤᱫᱽᱨᱟᱹ ᱜᱮ ᱢᱤᱫᱴᱮᱱ ᱞᱟᱜᱟᱣ ᱟᱠᱟᱫ, ᱞᱟᱹᱭᱮᱫ ᱛᱟᱦᱮᱸᱫ ᱤᱧ ᱞᱟᱜᱟᱣ ᱟᱠᱟᱫ ᱢᱮᱱᱛᱮ᱾ ᱟᱨ ᱱᱚᱣᱟ ᱯᱚᱛᱠᱟ ᱴᱷᱮᱱ ᱩᱛᱟᱹᱨᱤᱧ ᱥᱮᱴᱮᱨᱮᱱ ᱛᱟᱵᱚᱱᱟ, ᱧᱮᱞ ᱛᱟᱵᱚᱱ ᱯᱮ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱪᱮᱫ ᱞᱮᱠᱟ ᱢᱮᱱᱟᱜ ᱟᱠᱟᱫ ᱯᱮᱭᱟ? ᱟᱥᱟᱜ ᱟᱹᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱡᱩᱱ ᱢᱟᱥ 2 ᱛᱟᱹᱨᱤᱠᱷ᱾ ᱟᱨ ᱛᱮᱦᱮᱧᱟᱜ ᱵᱞᱚᱜ ᱫᱚ ᱱᱟᱜ 11ᱴᱟ, 11:30ᱴᱟ ᱜᱟᱱ ᱦᱩᱭᱱᱟ, ᱱᱤᱛ ᱱᱟᱜ ᱵᱚ ᱥᱴᱟᱨᱴ ᱮᱫᱼᱟ᱾ ᱟᱨ ᱱᱤᱛ ᱫᱚ ᱱᱟᱜ ᱚᱲᱟᱜ ᱨᱮᱜᱮ ᱢᱮᱱᱟᱜ ᱵᱚᱱᱟ, ᱚᱲᱟᱜ ᱛᱟᱵᱚ ᱚᱱᱛᱮ ᱨᱮ᱾ ᱟᱨ ᱛᱮᱦᱮᱧ ᱫᱚ ᱱᱟᱜ ᱱᱩᱠᱤᱱ ᱱᱚᱛᱮ ᱨᱮ ᱵᱟᱨᱭᱟ ᱯᱩᱛᱨᱟ ᱛᱤᱧ ᱢᱮᱱᱟᱜ ᱠᱤᱱᱟ ᱟᱨ ᱚᱱᱛᱮ ᱨᱮ ᱤᱧ ᱠᱷᱚᱱ ᱦᱩᱰᱤᱧ ᱢᱮᱱᱟᱭ ᱫᱩᱲᱩᱵ ᱟᱠᱟᱱᱟ᱾ ᱟᱨ ᱛᱮᱦᱮᱧ ᱫᱚ ᱴᱨᱟᱠᱴᱚᱨ ᱦᱮᱡ ᱟᱠᱟᱱ ᱛᱟᱵᱚᱱᱟ, ᱠᱷᱚᱛ ᱠᱟᱹᱴᱤᱡ ᱵᱚ ᱜᱟᱹᱰᱤ ᱧᱚᱜᱮᱜᱼᱟ ᱵᱚ᱾ ᱟᱨ ᱠᱷᱚᱛ ᱱᱟᱜ ᱟᱹᱰᱤ ᱫᱤᱱ ᱛᱟᱦᱮᱸ ᱞᱮᱱᱟ ᱟᱨ ᱱᱤᱛᱚᱜ ᱢᱟ ᱪᱟᱥ ᱫᱤᱱ ᱠᱚ ᱥᱮᱴᱮᱨᱮᱱ ᱛᱟᱵᱚᱱᱟ ᱥᱮ, ᱚᱱᱟᱛᱮ ᱱᱟᱜ ᱠᱷᱚᱛ ᱟᱫᱚ ᱵᱟᱹᱫᱽ ᱥᱮᱫ ᱱᱟᱦᱟᱜ ᱵᱚ ᱤᱫᱤ ᱦᱚᱴᱚ ᱠᱟᱜ ᱠᱟᱱᱟ ᱵᱚ᱾ ᱴᱨᱟᱠᱴᱚᱨ ᱢᱤᱫᱴᱮᱱ ᱱᱟᱦᱟᱜ ᱵᱚ ᱵᱷᱟᱲᱟ ᱟᱠᱟᱫᱼᱟ ᱵᱚ ᱟᱨ ᱴᱨᱟᱠᱴᱚᱨ ᱦᱚᱸ ᱥᱮᱴᱮᱨ ᱟᱠᱟᱱᱟ᱾ ᱟᱨ ᱠᱚᱲᱟ ᱠᱚᱦᱚᱸ ᱟᱹᱰᱤ ᱡᱳᱨᱥᱳᱨ ᱱᱚᱰᱮ ᱠᱚ ᱪᱷᱩᱴᱟᱹᱣ ᱟᱠᱟᱱᱟ ᱠᱷᱚᱛ ᱞᱟᱫᱮ ᱨᱮ᱾ ᱟᱨ ᱤᱧ ᱵᱟᱵᱟ ᱦᱚᱸ ᱠᱟᱹᱴᱤᱡ ᱜᱚᱲᱚ ᱵᱟᱲᱟ ᱧᱚᱜ ᱟᱠᱟᱫ ᱠᱚᱣᱟ᱾ ᱟᱨ ᱱᱚᱰᱮ ᱜᱟᱹᱰᱤ ᱦᱮᱡ ᱟᱠᱟᱱᱟ᱾ ᱟᱨ ᱱᱚᱰᱮ ᱟᱵᱚᱣᱟᱜ ᱠᱷᱚᱛ ᱠᱷᱟᱸᱰᱟ ᱫᱚ ᱛᱟᱦᱮᱸ ᱠᱟᱱ ᱛᱟᱵᱚᱱᱟ᱾ ᱛᱚ ᱛᱮᱦᱮᱧ ᱫᱚ ᱯᱷᱟᱭᱱᱟᱞᱤ ᱠᱷᱚᱛ ᱵᱚ ᱩᱴᱷᱟᱹᱣᱮᱫᱼᱟ ᱱᱟᱦᱟᱜ᱾ ᱱᱚᱜᱼᱚ ᱱᱚᱰᱮ ᱚᱱᱠᱟ ᱠᱚ ᱪᱷᱩᱴᱟᱹᱣ ᱵᱟᱲᱟ ᱟᱠᱟᱱᱟ ᱠᱚ᱾ ᱤᱧ ᱵᱟᱵᱟ ᱫᱚ ᱱᱟᱦᱟᱜ ᱪᱚᱴ ᱨᱮ ᱨᱟᱠᱟᱵ ᱟᱠᱟᱱ ᱛᱟᱵᱚᱱᱟ᱾ ᱟᱨ ᱯᱮ ᱦᱚᱲ ᱱᱚᱰᱮ ᱠᱚᱲᱟ ᱢᱮᱱᱟᱜ ᱠᱚᱣᱟ, ᱜᱟᱹᱰᱤ ᱥᱟᱶ ᱛᱮᱠᱚ ᱦᱮᱡ ᱞᱮᱱᱟ, ᱩᱱᱠᱩ ᱫᱚ ᱱᱟᱦᱟᱜ ᱠᱚ ᱯᱮᱨᱮᱡᱮᱫ ᱛᱟᱵᱚᱱᱟ᱾ ᱟᱨ ᱱᱩᱠᱤᱱ ᱜᱤᱫᱽᱨᱟᱹ ᱱᱟᱦᱟᱜ ᱱᱚᱰᱮ ᱠᱤᱱ ᱫᱮᱡ ᱵᱟᱲᱟᱜ ᱠᱟᱱ ᱛᱟᱵᱚᱱᱟ, ᱧᱮᱞ ᱫᱟᱲᱮᱭᱟᱠᱤᱱ ᱠᱟᱱ ᱛᱟᱵᱚᱱᱟ ᱯᱮ᱾ ᱠᱷᱮᱲᱚ ᱵᱟᱲᱟᱭᱮᱫ ᱠᱤᱱ᱾ ᱛᱚ ᱟᱹᱰᱤ ᱫᱤᱱ ᱯᱚᱨᱮ ᱜᱟᱹᱰᱤ ᱦᱮᱡ ᱟᱠᱟᱱᱟ ᱟᱞᱮ ᱚᱲᱟᱜ, ᱟᱹᱰᱤ ᱨᱟᱹᱥᱠᱟᱹ, ᱟᱹᱰᱤ ᱠᱩᱥᱤᱣᱟ᱾ ᱟᱯᱟᱪᱤ, ᱠᱩᱥᱤᱢ ᱵᱩᱡᱷᱟᱹᱣᱮᱫᱼᱟ ᱥᱮ ᱵᱟᱝᱟ? ᱦᱮᱸ? ᱛᱤᱱᱟᱹᱜ ᱠᱩᱥᱤᱢ ᱵᱩᱡᱷᱟᱹᱣᱮᱫᱼᱟ? ᱠᱩᱥᱤ᱾ ᱠᱩᱥᱤ ᱜᱮᱢ ᱵᱩᱡᱷᱟᱹᱣᱮᱫᱼᱟ? ᱟᱢ ᱫᱚ? ᱟᱢ ᱦᱚᱸ ᱠᱩᱥᱤ ᱜᱮᱢ ᱵᱩᱡᱷᱟᱹᱣᱮᱫᱼᱟ? ᱟᱡ ᱦᱚᱸ ᱠᱟᱹᱴᱤᱡ ᱰᱟᱭᱵᱷᱟᱨ ᱧᱚᱜ ᱦᱚᱪᱚᱭ ᱢᱮ᱾ ᱢᱟ ᱟᱢ ᱯᱩᱨᱤ ᱰᱟᱭᱵᱷᱟᱨ ᱧᱚᱜᱚᱜ ᱢᱮ᱾ ᱯᱮᱲᱟ ᱵᱤᱱ ᱢᱮᱱᱟ, "ᱴᱨᱟᱠᱴᱚᱨ ᱞᱤᱧ ᱪᱟᱹᱞᱩᱭᱟ, ᱴᱨᱟᱠᱴᱚᱨ ᱞᱤᱧ ᱪᱟᱹᱞᱩᱭᱟ᱾" ᱢᱟ ᱟᱡ ᱦᱚᱸ ᱰᱟᱭᱵᱷᱟᱨ ᱧᱚᱜ ᱦᱚᱪᱚᱭ ᱢᱮ᱾ ᱵᱟᱥ᱾ ᱵᱟᱱᱟ ᱦᱚᱲ ᱰᱟᱭᱵᱷᱟᱨᱚᱜ ᱵᱤᱱ, ᱦᱮᱸ? ᱟᱨ ᱱᱚᱜᱼᱚᱭ ᱠᱚ ᱞᱟᱫᱮ ᱦᱩᱭ ᱜᱚᱫ ᱠᱮᱫ ᱛᱟᱵᱚᱱᱟ ᱱᱟᱦᱟᱜ᱾ ᱯᱮ ᱦᱚᱲ ᱠᱚ ᱵᱮᱞᱪᱟᱭᱮᱫ ᱛᱟᱵᱚᱱᱟ ᱟᱨ ᱤᱧ ᱵᱟᱵᱟ ᱫᱚ ᱱᱟᱦᱟᱜ ᱪᱚᱴ ᱨᱮ ᱠᱟᱹᱴᱤᱡ ᱜᱟᱹᱨᱤ ᱵᱟᱲᱟ ᱧᱚᱜᱮᱜᱼᱟ, ᱜᱚᱲᱚ ᱵᱟᱲᱟ ᱧᱚᱜ ᱟᱠᱟᱫ ᱠᱚᱣᱟᱭ᱾ ᱦᱩᱭᱱᱟ? ᱦᱩᱭᱱᱟ? ᱯᱮᱨᱮᱡ ᱦᱩᱭ? ᱚ᱾ ᱛᱚ ᱞᱟᱫᱮ ᱦᱩᱭ ᱠᱟᱛᱮ ᱱᱤᱛᱚᱜ ᱫᱚ ᱱᱟᱦᱟᱜ ᱵᱟᱹᱫᱽ ᱤᱫᱤ ᱠᱚ ᱦᱩᱭᱩᱜ ᱠᱟᱱᱟ᱾ ସିଆଡ଼େ, ସିଆଡ଼େ କରିବୁନି, ସେଇ ସିଧାରେ ନେଇଯା। ସିଧା ନେଇଯା ବାସ୍। ᱮᱱᱟᱝ ᱚᱱᱟ ᱫᱟᱨᱮ ᱠᱚ ᱵᱟᱡᱟᱣ ᱠᱟᱛᱮ ᱵᱟᱡᱤ ᱞᱟᱢᱟ᱾ ᱥᱤᱫᱷᱟ, ᱥᱤᱫᱷᱟ᱾ ए, ए, रुक जा, रुक जा, रुक जा। ए, रो, रो, रो। रुक जा, रुक जा। ପୋଛା, ପୋଛା, ପୋଛା। ଟିକେ ପୋଛା ତ। ହଁ, ହଁ। ଆଉ ଟିକେ ପୋଛା। ହାତ ବାଜିବ, ଦେଖିବୁ, ହାତ ବାଜିବ। ହଁ, ଚେତନା ତ ଉଠିଲ। ହଁ, ଚାଲ। ଧୀରେ ଧୀରେ ଚାଲ। ଧୀରେ ଧୀରେ ଚାଲ। ଲଗା ବେ। ᱜᱟᱛᱮ ᱠᱚ, ᱱᱚᱰᱮ ᱴᱨᱟᱠᱴᱚᱨ ᱵᱚᱞᱚᱱ ᱠᱷᱟᱹᱛᱤᱨ ᱱᱚᱰᱮ ᱵᱚ ᱫᱩᱣᱟᱹᱨ ᱞᱮᱜᱼᱟ ᱵᱚ, ᱟᱨ ᱴᱨᱟᱠᱴᱚᱨ ᱵᱚᱞᱚ ᱢᱟ ᱵᱚᱞᱚᱭᱮᱱᱟ, ᱟᱨ ᱟᱹᱰᱤ ᱜᱟᱱᱮ ᱱᱩᱠᱥᱟᱱ ᱤᱫᱤ ᱠᱮᱜᱼᱟ᱾ ᱱᱚᱜᱼᱚ ᱱᱚᱣᱟ ᱫᱟᱜ ᱡᱟᱦᱟᱸ ᱵᱟᱦᱟ ᱫᱟᱨᱮ ᱯᱮ ᱧᱮᱞᱮᱫ ᱛᱟᱵᱚᱱᱟ, ᱱᱚᱜᱼᱚ ᱱᱚᱝᱠᱟ ᱠᱷᱟᱞ ᱪᱟᱵᱟ ᱠᱮᱜᱼᱟ, ᱱᱚᱝᱠᱟ ᱠᱷᱟᱞ ᱞᱮᱜᱼᱟᱭ, ᱤᱱᱟᱹ ᱯᱚᱨᱮ ᱱᱚᱝᱠᱟᱧ ᱵᱟᱹᱫᱷᱤ ᱧᱚᱜ ᱠᱟᱜᱼᱟ᱾ ᱟᱨ ᱱᱚᱣᱟ ᱯᱟᱦᱴᱟ ᱨᱮᱦᱚᱸ ᱠᱷᱟᱞ ᱞᱮᱜᱼᱟᱭ ᱯᱩᱨᱟᱹ᱾ ᱦᱮᱸ, ᱞᱩᱜᱽᱲᱤ ᱛᱤᱧ ᱵᱟᱹᱫᱷᱤ ᱧᱚᱜ ᱠᱟᱜᱼᱟ᱾ ᱥᱟᱵ ᱛᱟᱞᱟᱝ ᱢᱮᱥᱮ ᱵᱟᱯᱟ, ᱱᱚᱣᱟ ᱡᱷᱟᱹᱱᱴᱤ ᱞᱟᱝ ᱤᱭᱟᱹᱭᱟ᱾ ᱤᱧ ᱫᱮᱠᱷᱟᱣᱟᱹᱧ ᱛᱟᱞᱟᱝ ᱢᱮ, ᱦᱳᱭ᱾ ᱚᱸᱰᱮ ᱫᱮᱡ ᱠᱚᱭᱚᱜ ᱢᱮ, ᱤᱧ ᱧᱮᱞᱚᱜ ᱠᱟᱱᱟ ᱥᱮ ᱵᱟᱝ? ᱧᱮᱞᱚᱜ ᱠᱟᱱᱟ᱾ ᱠᱟᱠᱟ ᱡᱷᱟᱹᱱᱴᱤ ᱥᱤᱫᱷᱟᱹ ᱪᱷᱩᱴᱟᱹᱣ ᱠᱟᱱᱟᱭ᱾ ᱡᱷᱟᱹᱱᱴᱤ ᱠᱚ ᱨᱟᱹᱯᱩᱫ ᱪᱟᱵᱟ ᱠᱮᱫ ᱛᱟᱞᱮᱭᱟ, ᱱᱟᱣᱟ ᱰᱟᱭᱵᱚᱨ ᱦᱮᱡ ᱞᱮᱱᱟᱭ᱾ ᱟᱨ ᱚᱱᱠᱟ ᱡᱟᱦᱟᱱᱟᱜ ᱠᱚ ᱞᱟᱹᱭ ᱪᱚᱴ ᱥᱮᱫ ᱜᱮᱢ ᱫᱮᱠᱷᱟᱣ ᱠᱮᱫ᱾ ᱯᱷᱟᱭᱱᱟᱞᱤ ᱜᱟᱛᱮ ᱠᱚ, ᱡᱟᱦᱟᱸ ᱴᱷᱮᱱ ᱡᱷᱟᱹᱱᱴᱤ ᱵᱚ ᱨᱟᱹᱯᱩᱫ ᱞᱮᱜᱼᱟ, ᱚᱱᱟ ᱠᱚ ᱛᱚᱞ ᱥᱚᱡᱷᱮ ᱵᱟᱲᱟ ᱠᱮᱜᱼᱟ ᱵᱚ᱾ ᱟᱨ ᱱᱚᱜᱼᱚ ᱱᱚᱝᱠᱟ ᱫᱟᱨᱮ ᱠᱚᱦᱚᱸᱭ ᱵᱟᱡᱟᱣ ᱵᱟᱲᱟ ᱠᱮᱫ ᱛᱟᱵᱚᱱᱟ ᱰᱟᱭᱵᱷᱟᱨ ᱴᱟ᱾ ᱟᱨ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱱᱟᱦᱟᱜ ᱫᱮᱵ ᱵᱷᱟᱭ ᱛᱟᱠᱚ ᱛᱮᱦᱮᱧ ᱱᱟᱦᱟᱜ ᱠᱚ ᱦᱤᱡᱩᱜ ᱠᱟᱱᱟ, ᱯᱷᱤᱥᱴᱤ ᱱᱟᱦᱟᱜ ᱞᱮ ᱪᱟᱞᱟᱜ ᱞᱟᱹᱜᱤᱫ, ᱚᱱᱟᱛᱮ ᱱᱚᱣᱟ ᱠᱚᱨᱮ ᱥᱟᱢᱟᱱ ᱠᱚᱧ ᱨᱮᱰᱤ ᱟᱠᱟᱫᱼᱟ᱾ ᱛᱚ ᱦᱚᱨ ᱨᱮ ᱢᱮᱱᱟᱜ ᱠᱚᱣᱟ, ᱦᱤᱡᱩᱜ ᱠᱟᱱ ᱜᱮᱭᱟ ᱠᱚ᱾ ᱦᱮᱡ ᱞᱮᱱᱠᱷᱟᱱ ᱱᱟᱦᱟᱜ ᱞᱮ ᱪᱟᱞᱟᱜ ᱟᱞᱮ ᱚᱱᱟ ᱡᱟᱦᱟᱸ ᱠᱚᱵᱤ ᱦᱩᱲᱤ ᱵᱩᱨᱩ ᱧᱮᱞᱚᱜ ᱠᱟᱱᱟ, ᱚᱱᱟ ᱞᱟᱛᱟᱨ ᱥᱮᱫ ᱱᱟᱦᱟᱜ ᱞᱮ ᱪᱟᱞᱟᱜᱼᱟ᱾ ᱫᱮᱵ ᱵᱷᱟᱭ ᱛᱟᱠᱚ ᱠᱚ ᱢᱮᱱᱮᱫᱼᱟ ᱡᱮ ᱚᱱᱟ ᱵᱩᱨᱩ ᱥᱮᱫ ᱪᱟᱞᱟᱣ ᱠᱟᱛᱮ ᱯᱷᱤᱥᱴᱤ ᱡᱚᱠᱷᱚᱱ ᱛᱮᱦᱮᱧ ᱫᱚ᱾ ᱛᱚ ᱦᱤᱡᱩᱜ ᱠᱟᱱ ᱜᱮᱭᱟ ᱠᱚ, ᱥᱮᱴᱮᱨ ᱞᱮᱱ ᱜᱮᱠᱚ, ᱛᱟᱨᱯᱚᱨᱮ ᱱᱟᱦᱟᱜ ᱵᱚ ᱪᱟᱞᱟᱜ ᱟᱵᱚ᱾ ᱯᱷᱟᱭᱱᱟᱞᱤ ᱜᱟᱛᱮ ᱠᱚ, ᱫᱮᱵ ᱵᱷᱟᱭ ᱛᱟᱠᱚ ᱠᱚ ᱥᱮᱴᱮᱨᱮᱱ ᱛᱟᱵᱚᱱᱟ᱾ ᱟᱨ ᱟᱹᱰᱤ ᱜᱷᱟᱹᱲᱤᱡ ᱛᱟᱺᱜᱤ ᱯᱚᱨᱮ ᱱᱤᱛ ᱟᱱᱟᱜ ᱠᱚ ᱥᱮᱴᱮᱨᱚᱜ ᱠᱟᱱᱟ᱾ ᱜᱚᱴᱟ ᱢᱟᱨᱠᱮᱴᱤᱝ ᱛᱚᱨᱟ ᱠᱮᱜᱼᱟ ᱯᱮ ᱥᱮ ᱪᱮᱫ? ᱤᱭᱟᱹ, ᱵᱟᱝ, ᱚᱱᱟ ᱥᱚᱣᱫᱟ ᱠᱚᱫᱚ ᱢᱟᱱᱮ ᱜᱨᱟᱭᱱᱰᱤᱝ ᱯᱷᱨᱟᱭᱱᱰᱤᱝ ᱫᱚ ᱠᱚᱨᱟᱣ ᱠᱟᱜᱼᱟ ᱞᱮ᱾ ᱚ᱾ ᱠᱤᱱᱛᱩ ᱤᱭᱟᱹ ᱫᱚ ᱵᱟᱞᱮ ᱠᱚᱨᱟᱣ ᱠᱟᱜᱼᱟ᱾ ᱠᱚᱴᱤᱝ ᱯᱷᱚᱴᱤᱝ ᱠᱚ ᱦᱩᱭ ᱠᱟᱱᱟ ᱥᱮ? ᱠᱚᱴᱤᱝ ᱯᱷᱚᱴᱤᱝ ᱫᱚ᱾ ᱦᱮᱸ, ᱛᱟᱦᱚᱞᱮ ᱠᱷᱟᱱ ᱫᱚᱞᱮ ᱫᱩᱲᱩᱵ ᱛᱚᱨᱟᱜ ᱛᱟᱵᱚᱱ ᱯᱮ, ᱫᱟᱜ ᱠᱚ ᱧᱩ ᱛᱚᱨᱟᱭ ᱯᱮ, ᱛᱟᱨᱯᱚᱨᱮ ᱩᱰᱩᱠᱚᱜ ᱟᱵᱚ᱾ ᱵᱟᱝ, ᱩᱰᱩᱠᱚᱜ ᱟᱵᱚ᱾ ᱫᱟᱜ ᱠᱚ ᱟᱨᱦᱚᱸ ᱠᱟᱹᱴᱤᱡ ᱧᱩ ᱛᱚᱨᱟᱭ ᱯᱮ᱾ ᱵᱟᱝ, ᱵᱟᱝ᱾ ᱛᱟᱭᱱᱚᱢ ᱛᱮ ᱦᱮᱡ ᱠᱟᱛᱮ ᱵᱚᱱ ᱵᱟᱝ, ᱢᱤᱫ ᱰᱚᱸᱰᱮᱠ ᱵᱚᱞᱚ ᱨᱮᱦᱚᱸ ᱵᱚᱞᱚ ᱛᱚᱨᱟᱜ ᱯᱮ, ᱵᱟᱝᱠᱷᱟᱱ ᱠᱚ ᱩᱱᱠᱩ ᱤᱧ ᱨᱮᱱ ᱥᱟᱵᱥᱠᱨᱟᱭᱵᱟᱨ ᱠᱚ ᱢᱮᱱᱟ, "ᱫᱩᱲᱩᱵ ᱦᱚᱸ ᱵᱟᱢ ᱫᱩᱲᱩᱵ ᱦᱚᱪᱚ ᱞᱮ ᱠᱚᱣᱟ, ᱫᱮᱵ ᱵᱷᱟᱭ ᱛᱟᱠᱚ ᱠᱚ ᱦᱮᱡ ᱞᱮᱱᱟ, ᱫᱚᱦᱲᱟᱭ ᱯᱮ᱾" ᱟᱫᱚ ᱟᱨᱦᱚᱸ ᱩᱱᱠᱩᱣᱟᱜ ᱛᱮᱜᱮ ᱠᱚ ᱚᱠᱟᱨᱮ? ᱱᱚᱝᱠᱟ ᱛᱮ ᱦᱚᱨ ᱢᱮᱱᱟᱜᱼᱟ ᱥᱮ? ᱱᱚᱝᱠᱟ ᱛᱮ ᱦᱚᱨ ᱢᱮᱱᱟᱜᱼᱟ, ᱱᱚᱝᱠᱟ ᱛᱮ ᱯᱟᱨᱚᱢᱚᱜᱼᱟ ᱠᱚ᱾ ᱦᱮᱸ, ᱠᱟᱹᱴᱤᱡ ᱱᱟᱥᱮᱱᱟᱜ ᱵᱟᱹᱫᱽ ᱯᱟᱲᱟᱣ ᱡᱚᱜᱼᱟ, ᱥᱩᱨ ᱨᱮ ᱦᱚᱨ ᱛᱮᱠᱚ ᱯᱟᱨᱚᱢᱚᱜᱼᱟ᱾ ହଁ, ପାରିବ। ଏଇଟା ପାରୁଛୁ ମାନେ ସେଇଟା ପାରିବ। ᱛᱟᱵᱚᱱ ᱯᱮ, ᱚᱱᱟ ᱠᱚᱨᱮ ᱯᱟᱨᱠᱚᱢ ᱠᱚ ᱵᱤᱞ ᱦᱩᱭ ᱠᱟᱱᱟ᱾ ᱟᱨ ᱟᱵᱚ ᱢᱟ ᱯᱟᱨᱠᱚᱢ ᱜᱮ ᱛᱟᱵᱚᱱ ᱱᱟᱦᱟᱜ, ᱵᱩᱡᱷᱟᱹᱣ᱾ ᱦᱚᱸ, ᱴᱷᱤᱠ ᱜᱮᱭᱟ᱾ ᱪᱤᱭᱟᱹᱨ ᱠᱚᱦᱚᱸ ᱢᱮᱱᱟᱜ ᱫᱚ ᱢᱮᱱᱟᱜ ᱜᱮᱭᱟ᱾ ᱟᱨ ᱛᱤᱱᱟᱹᱜ ᱦᱚᱲ ᱠᱚ ᱦᱤᱡᱩᱜ ᱠᱟᱱᱟ? ᱟᱨ ᱯᱩᱱ ᱦᱚᱲ᱾ ᱛᱟᱦᱚᱞᱮ ᱠᱷᱟᱱ ᱫᱚ ᱤᱭᱟᱹ ᱫᱚ ᱦᱩᱰᱤᱧ ᱧᱚᱜᱚᱜ ᱛᱟᱵᱚᱱᱟ᱾ ᱪᱮᱫ, ᱥᱚᱯᱚᱜᱼᱟ? ᱵᱟᱝᱟ, ᱥᱚᱯᱚ ᱫᱚ ᱵᱟᱝᱟ᱾ ᱫᱟᱠᱟ ᱪᱚᱸᱫᱟ ᱵᱟᱠᱷᱨᱟ᱾ ᱫᱮᱠᱷᱟᱣ ᱟᱯᱮ ᱠᱟᱱ ᱛᱟᱵᱚᱱᱟ᱾ ᱚᱱᱛᱮ ᱪᱟᱞᱟᱜ ᱠᱟᱱᱟ᱾ ᱯᱷᱟᱭᱱᱟᱞᱤ ᱜᱟᱛᱮ ᱠᱚ, ᱱᱤᱛᱚᱜ ᱵᱚ ᱥᱮᱴᱮᱨ ᱟᱠᱟᱱᱟ ᱠᱩᱸᱰᱟᱹᱵᱟᱹᱭ ᱪᱷᱚᱠ ᱨᱮ ᱢᱮᱱᱟᱜ ᱵᱚᱱᱟ᱾ ᱟᱨ ᱱᱚᱰᱮ ᱠᱷᱚᱱ ᱠᱤᱪᱷᱩ ᱜᱨᱚᱥᱟᱨᱤ ᱥᱚᱣᱫᱟ ᱠᱚᱵᱚ ᱤᱛᱨᱟᱭᱟ ᱱᱟᱦᱟᱜ᱾ ᱟᱨ ᱱᱤᱛᱚᱜ ᱵᱚ ᱠᱤᱨᱤᱧᱟ ᱱᱟᱦᱟᱜ, ᱱᱚᱰᱮ ᱵᱟᱹᱵᱩ ᱫᱚᱠᱟᱱ ᱨᱮᱵᱚ ᱠᱤᱨᱤᱧᱟ᱾ ᱛᱚ ᱫᱮᱵ ᱵᱷᱟᱭ ᱪᱟᱞᱟᱜ ᱠᱟᱱᱟ, ᱫᱮᱞᱟ ᱵᱚ ᱪᱮᱫ ᱠᱚᱵᱚ ᱤᱛᱨᱟᱭᱟ ᱱᱟᱦᱟᱜ, ᱛᱟᱨᱯᱚᱨᱮ ᱵᱚ ᱪᱟᱞᱟᱜᱼᱟ ᱞᱳᱠᱮᱥᱚᱱ ᱛᱮ᱾ ᱜᱟᱛᱮ ᱠᱚ, ᱥᱚᱣᱫᱟ ᱠᱚᱞᱮ ᱠᱤᱨᱤᱧ ᱵᱟᱲᱟ ᱦᱩᱭ ᱜᱚᱫ ᱠᱮᱜᱼᱟ ᱞᱮ᱾ ᱱᱚᱜᱼᱚᱭ ᱦᱟᱸᱜ ᱯᱮᱠᱤᱝ ᱪᱟᱹᱞᱩ ᱟᱠᱟᱱᱟ, ᱤᱱᱟᱹ ᱯᱚᱨᱮ ᱱᱟᱦᱟᱜ ᱞᱮ ᱪᱟᱞᱟᱜ ᱟᱞᱮ᱾ ᱟᱨ ᱱᱚᱰᱮ ᱵᱚ ᱠᱤᱨᱤᱧ ᱵᱟᱲᱟ ᱠᱮᱜᱼᱟ ᱵᱟᱹᱵᱩ ᱫᱚᱠᱟᱱ ᱨᱮ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱱᱚᱣᱟ ᱯᱮ ᱧᱮᱞ ᱟᱠᱟᱫ ᱜᱮ ᱛᱟᱵᱚᱱᱟ, ᱱᱚᱣᱟ ᱢᱟ ᱠᱩᱸᱰᱟᱹᱵᱟᱹᱭ ᱪᱷᱚᱠ ᱠᱟᱱᱟ᱾ ᱛᱚ ᱤᱱᱟᱹ ᱯᱚᱨᱮ ᱱᱟᱦᱟᱜ ᱵᱚ ᱪᱟᱞᱟᱜᱼᱟ ᱚᱱᱟ ᱞᱳᱠᱮᱥᱚᱱ, ᱡᱟᱦᱟᱸ ᱠᱷᱚᱱ ᱤᱧ ᱯᱨᱚᱛᱮᱠᱴᱤ ᱵᱷᱞᱚᱜ ᱤᱧ ᱥᱴᱟᱨᱴ ᱛᱟᱦᱮᱸᱫ᱾ ᱛᱚ ᱚᱸᱰᱮ ᱱᱟᱦᱟᱜ ᱚᱱᱟ ᱯᱟᱠᱷᱟ ᱯᱟᱠᱷᱤ ᱱᱟᱦᱟᱜ ᱚᱱᱛᱮ ᱨᱮ ᱚᱠᱟ ᱥᱮᱫ ᱱᱟᱦᱟᱜ ᱵᱚᱱ ᱧᱮᱞᱮᱫᱼᱟ ᱵᱚ᱾ ᱤᱱᱟᱹ ᱯᱚᱨᱮ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱰᱮ ᱞᱮ ᱦᱮᱡ ᱮᱱᱟ ᱟᱨ ᱱᱚᱰᱮ ᱪᱩᱞᱦᱟᱹ ᱠᱚᱞᱮ ᱵᱮᱱᱟᱣ ᱵᱟᱲᱟ ᱟᱠᱟᱱᱟ ᱚᱱᱠᱟ᱾ ᱟᱨ ᱱᱚᱰᱮ ᱫᱚ ᱱᱟᱦᱟᱜ ᱱᱩᱭ ᱪᱷᱩᱴᱟᱹᱣ ᱟᱠᱟᱱ ᱛᱟᱞᱮᱭᱟ, ᱥᱮᱸᱜᱮᱞ ᱡᱩᱞ ᱱᱟᱦᱟᱜ ᱪᱷᱩᱴᱟᱹᱣ ᱟᱠᱟᱱ ᱛᱟᱞᱮᱭᱟ᱾ ᱱᱚᱜᱼᱚᱭ ᱪᱩᱞᱦᱟᱹ ᱠᱚ ᱱᱚᱜᱼᱚ ᱱᱚᱝᱠᱟ ᱞᱮ ᱵᱮᱱᱟᱣ ᱵᱟᱲᱟ ᱠᱮᱜᱼᱟ᱾ ᱫᱤᱠᱩ ᱠᱚᱲᱟ ᱫᱚ ᱱᱚᱰᱮ ᱠᱚ ᱫᱩᱲᱩᱵ ᱟᱠᱟᱱ ᱛᱟᱞᱮᱭᱟ᱾ ᱛᱟᱹᱢᱩ ᱢᱤᱫᱴᱮᱱ ᱞᱮ ᱟᱹᱜᱩ ᱛᱚᱨᱟ ᱞᱮᱭᱟ ᱟᱨ ᱫᱮᱵ ᱵᱷᱟᱭ ᱦᱟᱱᱛᱮ ᱨᱮ ᱢᱮᱱᱟᱭᱟ ᱟᱨ ᱩᱱᱤ ᱢᱤᱫᱴᱮᱱ ᱠᱚᱲᱟ ᱥᱟᱦᱟᱱ ᱟᱹᱜᱩ ᱟᱹᱰᱤ ᱡᱳᱨᱥᱳᱨᱮ ᱪᱷᱩᱴᱟᱹᱣ ᱟᱠᱟᱱᱟ, ᱜᱚᱦᱚᱲ ᱟᱹᱜᱩᱭᱮᱫᱼᱟ ᱚᱠᱟ ᱠᱚᱨᱮ ᱛᱚ᱾ ᱟᱨ ᱱᱚᱣᱟ ᱵᱟᱹᱨᱩ ᱫᱟᱨᱮ ᱵᱩᱴᱟᱹ ᱨᱮᱞᱮ ᱦᱮᱡ ᱟᱠᱟᱱᱟ ᱟᱨ ᱵᱟᱹᱨᱩ ᱧᱮᱞ ᱛᱟᱵᱚᱱ ᱯᱮ ᱛᱤᱱ ᱠᱚ ᱡᱚ ᱟᱠᱟᱱᱟ᱾ ᱵᱟᱹᱨᱩ ᱧᱮᱞ ᱛᱟᱵᱚᱱ ᱯᱮ᱾ ᱦᱮᱸ? ᱵᱚᱰᱤ ᱠᱟᱱᱟ᱾ ᱪᱮᱫᱟᱜ ᱡᱩᱞᱩᱜ ᱠᱟᱱᱟ ᱥᱮ? ᱜᱟᱛᱮ ᱠᱚ, ᱩᱛᱩ ᱪᱚᱸᱫᱟ ᱪᱟᱹᱞᱩᱭᱮᱱ ᱛᱟᱵᱚᱱᱟ᱾ ᱟᱨ ᱱᱚᱜᱼᱚᱭ ᱛᱚ ᱯᱮᱸᱭᱟᱡᱽ ᱠᱷᱟᱸᱡᱚ ᱟᱠᱟᱫ ᱛᱟᱵᱚᱱᱟ ᱟᱨ ᱢᱤᱫᱴᱮᱱ ᱡᱚᱴᱟ᱾ ᱟᱨ ᱱᱚᱰᱮ ᱦᱚᱨᱦᱚ ᱠᱟᱜᱼᱟᱭ, ᱜᱷᱟᱱᱴᱟ ᱵᱟᱲᱟ ᱟᱠᱟᱱᱟᱭ᱾ ᱯᱮᱸᱭᱟᱡᱽ ᱤᱥᱤᱱ ᱞᱮᱱᱠᱷᱟᱱ ᱦᱟᱸᱜ ᱱᱚᱰᱮ ᱟᱨ ᱮᱴᱟᱜ ᱥᱚᱨᱚᱧᱡᱟᱢ ᱠᱚ ᱢᱮᱱᱟᱜᱼᱟ, ᱚᱱᱟ ᱠᱚᱵᱚ ᱠᱷᱟᱸᱡᱚᱭᱟ ᱱᱟᱦᱟᱜ᱾ ᱟᱨ ᱱᱚᱱᱛᱮ ᱨᱮᱦᱚᱸ ᱫᱟᱠᱟ ᱵᱚ ᱪᱚᱸᱫᱟ ᱟᱠᱟᱜᱼᱟ᱾ ᱟᱨ ᱫᱟᱜ ᱵᱚ ᱵᱟᱥᱟᱝ ᱠᱟᱜ ᱜᱮ᱾ ᱥᱮᱸᱜᱮᱞ ᱱᱚᱜᱼᱚ ᱱᱚᱝᱠᱟ ᱵᱟᱠᱚ ᱡᱩᱞᱩᱜ ᱠᱟᱱᱟ, ᱦᱚᱭᱮᱜᱼᱟᱭ ᱥᱮ, ᱚᱱᱟᱛᱮ ᱩᱱᱟᱹᱜ ᱵᱟᱜᱚᱴᱟ ᱵᱟᱭ ᱡᱩᱞᱩᱜ ᱠᱟᱱᱟ᱾ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟᱯᱮ, ᱢᱚᱥᱞᱟ ᱤᱭᱟᱹ ᱡᱤᱞ ᱯᱩᱨᱟᱹ ᱠᱚᱥᱟ ᱦᱤᱡᱩᱜ ᱠᱟᱱᱟ᱾ ᱟᱨ ᱱᱚᱰᱮ ᱦᱚᱸ ᱫᱟᱠᱟ ᱯᱩᱨᱟᱹ ᱦᱮᱰᱮᱡ ᱦᱩᱭᱮᱱ ᱛᱟᱵᱚᱱᱟ᱾ ᱟᱨ 10-15 ᱢᱤᱱᱤᱴ ᱠᱷᱟᱱ ᱜᱮ ᱱᱟᱜ ᱤᱥᱤᱱᱚᱜᱼᱟ᱾ ᱥᱮᱸᱜᱮᱞ ᱱᱚᱜᱼᱚ ᱱᱚᱝᱠᱟ ᱡᱩᱞᱩᱜ ᱠᱟᱱᱟ, ᱰᱤᱥᱴᱟᱵᱮᱜᱼᱟ, ᱦᱚᱭ ᱰᱤᱥᱴᱟᱵᱮᱜᱼᱟ᱾ ᱯᱷᱟᱭᱱᱟᱞᱤ ᱜᱟᱛᱮ ᱠᱚ, ᱫᱟᱠᱟ ᱠᱚ ᱩᱛᱩ ᱠᱚ ᱤᱥᱤᱱ ᱦᱤᱡᱩᱜ ᱠᱟᱱ ᱛᱟᱵᱚᱱᱟ᱾ ᱛᱚ ᱛᱤᱱᱟᱹᱜ ᱜᱟᱱ ᱠᱚᱲᱟ ᱠᱚ ᱪᱚ ᱵᱟᱠᱚ ᱛᱩᱯᱩ ᱟᱠᱟᱱᱟ, ᱛᱩᱯᱩᱱ ᱱᱟᱦᱟᱜ ᱵᱚ ᱪᱟᱞᱟᱜ ᱠᱟᱱᱟ ᱵᱚ᱾ ᱛᱚ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ, ᱪᱚᱸᱫᱟ ᱵᱟᱲᱟ ᱪᱟᱹᱞᱩ ᱟᱠᱟᱱ ᱜᱮᱭᱟ᱾ ᱟᱨ ᱟᱞᱮ ᱱᱟᱦᱟᱜ ᱛᱩᱯᱩ ᱦᱮᱡ ᱵᱟᱲᱟᱜ ᱛᱮᱜᱮ ᱦᱟᱸᱜ ᱱᱚᱣᱟ ᱠᱚ ᱤᱥᱤᱱ ᱦᱩᱭᱩᱜᱼᱟ᱾ ᱟᱨ ᱚᱱᱛᱮ ᱠᱷᱚᱱ ᱦᱚᱸ ᱫᱟᱜ ᱠᱚ ᱦᱤᱡᱩᱜ ᱞᱮᱠᱟ ᱵᱩᱡᱷᱟᱹᱜ ᱠᱟᱱᱟ, ᱚᱱᱛᱮ ᱠᱷᱚᱱ ᱦᱚᱸ ᱯᱩᱨᱟᱹ ᱨᱤᱢᱤᱞ ᱮᱥᱮᱫ ᱟᱹᱜᱩᱭᱮᱫᱼᱟ, ᱧᱮᱞ ᱫᱟᱲᱮᱭᱟᱜ ᱠᱟᱱ ᱛᱟᱵᱚᱱᱟ ᱯᱮ᱾ ᱚᱱᱟᱛᱮ ᱞᱮ ᱪᱟᱞᱟᱜ ᱠᱟᱱᱟ ᱱᱟᱦᱟᱜ ᱛᱩᱯᱩᱱ᱾ ᱛᱚ ᱪᱚᱞᱚ ᱵᱚ ᱪᱟᱞᱟᱣ ᱞᱮᱱ ᱜᱮ, ᱛᱩᱯᱩᱱ ᱵᱚ ᱪᱟᱞᱟᱜ ᱠᱟᱱᱟ ᱱᱟᱦᱟᱜ, ᱚᱱᱟ ᱯᱩᱞᱳ ᱞᱟᱛᱟᱨ ᱵᱚ ᱪᱟᱞᱟᱜ ᱠᱟᱱᱟ᱾ ᱚᱸᱰᱮ ᱛᱩᱯᱩ ᱯᱷᱟᱨᱪᱟ ᱠᱟᱛᱮ ᱱᱟᱦᱟᱜ ᱵᱚ ᱦᱤᱡᱩᱜᱼᱟ᱾ ᱫᱮᱞᱟ ᱵᱚ᱾ ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱱᱟᱦᱟᱜ ᱞᱮ ᱪᱟᱞᱟᱜ ᱠᱟᱱᱟ ᱞᱮ ᱛᱩᱯᱩᱱ᱾ ᱟᱨ ᱱᱚᱰᱮ ᱢᱟ ᱵᱟᱞᱮ ᱯᱚᱥᱚᱸᱫ ᱴᱷᱤᱠ ᱟᱫᱟ, ᱦᱚᱲ ᱠᱚ ᱟᱹᱰᱤ ᱰᱷᱮᱨ ᱜᱮ ᱢᱮᱱᱟᱜ ᱠᱚᱣᱟ, ᱚᱱᱟᱛᱮ ᱱᱚᱰᱮ ᱵᱟᱞᱮ ᱛᱩᱯᱩ ᱞᱮᱱᱟ᱾ ᱛᱚ ᱪᱟᱞᱟᱜ ᱟᱞᱮ ᱱᱟᱦᱟᱜ ᱚᱱᱟ ᱯᱟᱦᱴᱟ ᱨᱮ ᱟᱨ ᱢᱤᱫᱴᱟᱝ ᱛᱩᱯᱩᱱ ᱡᱟᱭᱜᱟ ᱢᱮᱱᱟᱜᱼᱟ, ᱚᱸᱰᱮ ᱞᱮ ᱪᱟᱞᱟᱜ ᱠᱟᱱᱟ᱾ ᱛᱚ ᱧᱮᱞ ᱢᱮ, ᱠᱚᱲᱟ ᱠᱚ ᱛᱟᱲᱟᱢ ᱟᱠᱟᱫ ᱛᱟᱞᱮᱭᱟ ᱠᱚ᱾ ᱠᱭᱟ ᱨᱮ? ᱡᱟ, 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 ᱡᱟ᱾ ସବୁଆଡ଼େ ଘୁର, ସବୁଆଡ଼େ ଘୁର, ଗୋଟେ ଭିଡ଼ିଓ ଗୋଟେ ପୋଷ୍ଟ ହବ। ଚାଲ, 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 ଛାଡ଼, ଚାଲ। ମାରିବା, ହେ? କାହାର ବାଜିବନି, ସେ ଗୁଡ଼େଇବ, ହେଲା? ମାର, ତୁ ମାର, ତୁ ମାର। ହଁ, ଦୁଇଟାରେ ମାରିବି। ହଁ। ହଁ, ଆର ବାଜିଲା, ତୋର, ତୋର। ମୋର, ହଁ, ମୋର ହେଇଗଲା। ମୋର, ହେ? ହଁ। ମୋର ବି ହେଇଗଲା। ଆଉ ଥରେ, ଆଉ ଥରେ, ଆଉ ଥରେ, ଆଉ ଥରେ। ଏଟା ଦେବ ଭାଇ ଚୋର ହବ, ସେ ଆସୁନି ସେଇ ନେଇ। ବାବାରେ, ଦେବ ଭାଇ କାଇଁ? ଦେବ ଭାଇ, ᱦᱤᱡᱩᱜ ᱢᱮ ᱞᱚᱜᱚᱱ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱫᱟᱜ ᱵᱷᱤᱛᱤᱨ᱾ ଦେ, ଦେ, ଦେ ଭାଇ, ଏଇନା କର, ଦେ, ଭାଇ, କରିକି। ଚାଲ। ହଁ, ଦେ, ବୁଢ଼ୀ ଯା। ଏ, ଇଏ ଜାଣି ନାହିଁ, ଖାଲଟା। ଏ, ଆଉ ଟିକେ। ପଥର ଗୋଟେ ଫାଟିଯିବ। ସେଇ କରିବାର ଥିଲା ତ। ଏବେ ମାରିଦବୁ ମତେ। ଏ ଦେଖ। ଏ, ୟାକୁ ଧର, କରିବା ଯା। ନା, ନା, ନା। ୟାକୁ ଫିଙ୍ଗି ଦବ। ଗାମଛା। ଦେଖ, ତୋରି ଗାମଛା ଦେଖା ଯାଉଥିବ। ᱛᱚ ᱯᱷᱟᱭᱱᱟᱞᱤ ᱱᱤᱛᱚᱜ ᱫᱚ ᱨᱩᱣᱟᱹᱲ ᱦᱩᱭᱩᱜ ᱠᱟᱱᱟ, ᱛᱩᱯᱩ ᱦᱩᱭᱱᱟᱞᱮ᱾ ᱟᱨ ᱱᱚᱜᱼᱚ ᱱᱚᱝᱠᱟ ᱫᱟᱜᱮᱜᱼᱟᱭ, ᱧᱮᱞᱮᱫᱼᱟ ᱯᱮ ᱱᱚᱜᱼᱚᱭ ᱨᱤᱢᱤᱞ ᱟᱠᱟᱫᱼᱟᱭ᱾ ᱳ, ଟାପୁଡ଼ା ମାରିଲା ଭଳିଆ ଲାଗିଲା। ଧୀରେ, ଧୀରେ, ଟିକେ ସ୍ପିଡ୍ ବଢ଼େଇ ଦେବ। ᱪᱚᱞᱚ, ᱪᱚᱞᱚ, ᱪᱚᱞᱚ᱾ ᱛᱚ ᱜᱟᱛᱮ ᱠᱚ, ᱛᱩᱯᱩᱱ ᱞᱮ ᱪᱟᱞᱟᱣ ᱞᱮᱱᱟ᱾ ᱛᱩᱯᱩᱱ ᱥᱮᱫ ᱨᱮᱜᱮ ᱫᱟᱜ ᱮ ᱧᱟᱢ ᱠᱮᱫ ᱞᱮᱭᱟ ᱟᱨ ᱟᱹᱰᱤ ᱥᱚᱠᱛᱚᱭ ᱫᱟᱜ ᱠᱮᱜᱼᱟ᱾ ᱟᱨ ᱫᱟᱜ ᱞᱚᱦᱚᱫ ᱪᱟᱵᱟᱭᱮᱱᱟᱞᱮ᱾ ᱞᱚᱦᱚᱫ ᱞᱚᱦᱚᱫ ᱛᱮᱜᱮ ᱱᱚᱣᱟ ᱠᱚ ᱱᱚᱰᱮ ᱵᱟᱨᱭᱟ ᱠᱚᱲᱟ ᱠᱤᱱ ᱛᱟᱦᱮᱸ ᱠᱟᱱ ᱛᱟᱞᱮᱭᱟ᱾ ᱟᱨ ᱱᱚᱣᱟ ᱠᱚᱠᱤᱱ ᱢᱤᱫᱴᱮᱱ ᱛᱚᱸᱵᱩ ᱞᱮ ᱟᱹᱜᱩ ᱛᱚᱨᱟ ᱞᱮᱫᱟ, ᱛᱚᱸᱵᱩ ᱨᱮᱠᱤᱱ ᱯᱚᱴᱚᱢ ᱞᱮᱭᱟ᱾ ᱱᱤᱛᱚᱜ ᱱᱟᱦᱟᱜ ᱞᱮ ᱩᱰᱩᱠ ᱡᱟᱣᱨᱟᱭᱮᱫᱼᱟ ᱞᱮ᱾ ᱟᱨ ᱱᱚᱰᱮ ᱠᱚᱲᱟ ᱠᱚ ᱱᱤᱛᱚᱜ ᱱᱟᱦᱟᱜ ᱥᱟᱞᱟᱰ ᱠᱚ ᱵᱮᱱᱟᱣᱮᱫᱼᱟ ᱠᱚ᱾ ᱥᱟᱞᱟᱰ ᱱᱟᱦᱟᱜ ᱵᱮᱱᱟᱣ ᱵᱟᱲᱟ ᱠᱟᱛᱮ ᱞᱮ ᱡᱚᱢᱟ᱾ ᱟᱨ ᱧᱮᱞ ᱫᱟᱲᱮᱭᱟᱜ ᱠᱟᱱ ᱛᱟᱵᱚᱱᱟᱯᱮ ᱢᱳᱥᱚᱢ ᱪᱮᱫ ᱞᱮᱠᱟᱭ ᱮᱢᱮᱫᱼᱟ᱾ ᱱᱤᱛ ᱦᱚᱸ ᱫᱟᱜ ᱦᱤᱡᱩᱜ ᱦᱤᱡᱩᱜ ᱞᱮᱠᱟ ᱟᱨᱦᱚᱸ ᱵᱩᱡᱷᱟᱹᱜ ᱠᱟᱱᱟ᱾ ᱛᱚ ᱯᱷᱚᱴ ᱢᱟᱨᱮ ᱦᱟᱸᱜ ᱞᱮ ᱡᱚᱢ ᱜᱚᱫ ᱠᱟᱜ ᱛᱮᱞᱮ ᱟᱫᱚ ᱞᱮ ᱩᱴᱷᱟᱹᱣ ᱡᱚᱝᱟ᱾ ᱩᱴᱷᱟᱹᱣ ᱡᱚᱝᱟᱜ ᱫᱚ ᱵᱟᱝ, ᱚᱱᱟ ᱰᱩᱝᱨᱤ ᱦᱟᱸᱜ ᱫᱮᱡᱚᱜ ᱞᱮ ᱢᱚᱱᱮᱭᱮᱫᱼᱟ ᱞᱮ, ᱵᱩᱡᱷᱟᱹᱣ᱾ ᱫᱮᱠᱷᱤ ᱵᱟ ᱦᱩᱭ ᱫᱟᱲᱮᱭᱟᱜ ᱠᱟᱱᱟ ᱥᱮ ᱵᱟᱝ, ᱛᱤᱱ ᱞᱚᱜᱚᱱ ᱞᱮ ᱡᱚᱢ ᱦᱩᱭᱩᱜᱼᱟ᱾ ᱟᱨ ᱱᱚᱰᱮ ᱱᱟᱜ ᱵᱟᱨᱭᱟ ᱠᱚᱲᱟ ᱡᱳᱨᱥᱳᱨ ᱠᱤᱱ ᱪᱷᱩᱴᱟᱹᱣ ᱟᱠᱟᱱᱟ ᱥᱟᱞᱟᱰ ᱵᱮᱱᱟᱣ᱾ ᱟᱨ ᱱᱚᱛᱮ ᱨᱮ ᱠᱚᱲᱟ ᱠᱚᱠᱚ ᱰᱨᱮᱥ ᱠᱚᱠᱚ ᱦᱚᱨᱚᱜ ᱵᱟᱲᱟᱭᱮᱫᱼᱟ, ᱞᱚᱦᱚᱫ ᱞᱮᱱᱟ ᱠᱚ ᱥᱮ, ᱛᱩᱯᱩᱱ ᱠᱷᱚᱱ ᱞᱮ ᱦᱤᱡᱩᱜ ᱠᱟᱱᱟ᱾ ᱯᱷᱟᱭᱱᱟᱞᱤ ᱜᱟᱛᱮ ᱠᱚ, ᱱᱤᱛᱚᱜ ᱫᱚ ᱯᱩᱨᱟᱹ ᱫᱟᱠᱟ ᱩᱛᱩ ᱠᱚ ᱞᱩ ᱦᱩᱭ ᱦᱩᱭᱮᱱᱟ ᱟᱨ ᱯᱟᱲᱟ ᱠᱚ ᱫᱩᱲᱩᱵ ᱟᱠᱟᱱᱟ ᱠᱚ᱾ ᱟᱨ ᱫᱮᱵᱷᱟᱹᱭ ᱚᱱᱛᱮ ᱨᱮ ᱢᱮᱱᱟᱭᱟ, ᱟᱨ ᱱᱩᱜᱼᱩ ᱱᱚᱛᱮ ᱨᱮ ᱢᱤᱫᱴᱮᱱ ᱡᱚᱴᱟᱣ ᱫᱩᱲᱩᱵ ᱟᱠᱟᱱᱟ, ᱱᱚᱛᱮ ᱨᱮ ᱦᱚᱯᱚᱱ ᱵᱟᱹᱵᱩᱭ ᱫᱩᱲᱩᱵ ᱟᱠᱟᱱᱟ, ᱱᱚᱛᱮ ᱨᱮ ᱠᱚᱲᱟ ᱠᱚ ᱢᱮᱱᱟᱜ ᱠᱚᱣᱟ, ᱯᱩᱨᱟᱹ ᱠᱚ ᱫᱩᱲᱩᱵ ᱨᱮᱰᱤ ᱪᱟᱵᱟ ᱟᱠᱟᱱᱟ ᱠᱚ, ᱫᱟᱠᱟ ᱩᱛᱩ ᱦᱚᱸ ᱨᱮᱰᱤ ᱪᱟᱵᱟ ᱟᱠᱟᱱᱟ᱾ ᱱᱚᱰᱮ ᱥᱟᱞᱟᱰ ᱢᱮᱱᱟᱜ ᱛᱟᱵᱚᱱᱟ ᱛᱟᱞᱟᱨᱮ, ᱟᱨ ᱱᱚᱰᱮ ᱵᱟᱨᱭᱟ ᱵᱳᱛᱚᱞ ᱢᱮᱱᱟᱜᱼᱟ, ᱯᱟᱹᱣᱨᱟᱹ ᱵᱳᱛᱚᱞ ᱧᱮᱞ ᱫᱟᱲᱮᱭᱟᱜ ᱠᱟᱱ ᱛᱟᱵᱚᱱᱟ ᱯᱮ᱾ ᱯᱟᱹᱣᱨᱟᱹ ᱵᱳᱛᱚᱞ ᱪᱮ ᱵᱟᱝ ᱠᱟᱱᱟ? ᱜᱚᱨᱚᱢ ᱦᱤᱡᱩᱜ ᱠᱟᱱᱟ᱾ ᱦᱮᱸ, ᱢᱤᱫᱴᱮᱱ ᱫᱚ ᱫᱮᱥᱤ ᱟᱨ ᱢᱤᱫᱴᱮᱱ ᱫᱚ ᱵᱤᱫᱮᱥᱤ᱾ ᱟᱨ ᱜᱤᱞᱟᱹᱥ ᱦᱮᱡ ᱮᱱ ᱛᱟᱵᱚᱱᱟ, ᱵᱩᱞᱩᱝ ᱦᱤᱡᱩᱜ ᱠᱟᱱᱟ, ᱠᱚᱧᱪᱟ ᱞᱚᱝᱠᱟ ᱴᱤᱠᱮ ᱟᱱᱤᱠᱤ ᱟᱥᱤᱵᱩ᱾ ᱜᱚᱨᱚᱢ ᱦᱤᱡᱩᱜ ᱠᱟᱱᱟ᱾ ᱟᱨ ᱱᱚᱜᱼᱚ ᱱᱚᱝᱠᱟ ᱱᱤᱛᱚᱜ ᱦᱟᱸᱜ ᱡᱚᱢ ᱪᱟᱹᱞᱩᱜᱼᱟ᱾ ᱟᱫᱚ ᱞᱚᱦᱚᱫ ᱞᱚᱦᱚᱫ ᱛᱮ ᱮᱱᱟᱝ ᱢᱟᱞᱮ ᱵᱷᱟᱹᱵᱤ ᱞᱮᱜᱼᱟ ᱞᱮ ᱡᱚᱢ ᱫᱟᱲᱮᱭᱟᱜᱼᱟ ᱞᱮ ᱥᱮ ᱵᱟᱝᱟ, ᱱᱤᱛᱚᱜ ᱢᱟ ᱟᱹᱰᱤ ᱟᱸᱴ ᱮ ᱥᱤᱛᱩᱝ ᱮᱜᱼᱟ ᱵᱟᱭ᱾ ᱥᱤᱛᱩᱝ ᱮᱢ ᱧᱮᱞᱮᱜᱼᱟ, ᱥᱤᱛᱩᱝ ᱯᱟᱣᱟᱨ ᱥᱤᱛᱩᱝ ᱮᱜᱼᱟ᱾ ᱮᱱᱟᱝ ᱞᱮ ᱵᱷᱟᱹᱵᱤ ᱠᱮᱜᱼᱟ ᱚᱱᱟ ᱩᱢᱩᱞ ᱨᱮᱵᱚ ᱫᱩᱲᱩᱵᱼᱟ᱾ ᱩᱢᱩᱞ ᱨᱮᱫᱚ ᱞᱮ ᱢᱮᱱ ᱠᱮᱜᱼᱟ ᱵᱟᱝᱟ, ᱩᱢᱩᱞ ᱨᱮᱫᱚ ᱵᱟᱵᱚ ᱫᱩᱲᱩᱵᱼᱟ, ᱱᱚᱰᱮ ᱦᱟᱸᱜ ᱵᱚ ᱫᱩᱲᱩᱵᱼᱟ᱾ ᱱᱤᱛᱚᱜ ᱱᱚᱰᱮ ᱫᱩᱲᱩᱵ ᱮᱱ ᱠᱷᱟᱱ ᱥᱤᱛᱩᱝ ᱮᱱᱟ᱾ ᱚᱠᱟᱨᱮᱧ ᱫᱚᱦᱚᱭ ᱛᱤᱧᱟ ᱢᱳᱵᱟᱭᱤᱞ, ᱚᱱᱟᱧ ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱱᱤᱛᱚᱜ ᱦᱮᱡ ᱮᱱᱟᱞᱮ ᱠᱚᱵᱤᱦᱩᱲᱤ ᱱᱟᱦᱟᱜ ᱠᱟᱹᱴᱤᱡ ᱫᱮᱡ ᱠᱚ ᱢᱚᱱᱮ ᱠᱮᱫ ᱛᱟᱞᱮᱭᱟ ᱠᱚᱲᱟ ᱠᱚ, ᱚᱱᱟ ᱛᱮᱠᱚ ᱢᱮᱱ ᱠᱮᱜᱼᱟ, "ᱫᱮᱞᱟ ᱠᱟᱹᱴᱤᱡ ᱠᱚᱵᱤᱦᱩᱲᱤ ᱵᱚ ᱫᱮᱡ ᱦᱤᱡᱩᱜᱼᱟ ᱵᱚ᱾" ᱛᱚ ᱱᱤᱛᱚᱜ ᱥᱚᱨᱴ ᱴᱟᱭᱤᱢ ᱵᱷᱤᱛᱨᱤ ᱨᱮ ᱛᱤᱱᱟᱹᱜ ᱪᱚᱴ ᱞᱮ ᱫᱮᱡ ᱫᱟᱲᱮᱭᱟᱜ ᱠᱟᱱᱟ ᱱᱟᱦᱟᱜ, ᱚᱱᱟ ᱛᱮᱜᱮ ᱢᱮᱛᱟ ᱠᱚ ᱠᱟᱹᱱᱟᱹᱧ, ᱴᱟᱭᱤᱢ ᱦᱚᱸ ᱥᱚᱨᱴ ᱧᱚᱜ ᱜᱮᱭᱟ, ᱛᱚ ᱛᱤᱱᱟᱹᱜ ᱫᱷᱟᱹᱨᱤᱡ ᱵᱚ ᱫᱮᱡ ᱫᱟᱲᱮᱭᱟᱜᱼᱟ, ᱤᱱᱟᱹᱜ ᱠᱷᱚᱱ ᱜᱮ ᱱᱟᱦᱟᱜ ᱵᱚ ᱨᱩᱣᱟᱹᱲ ᱦᱤᱡᱩᱜᱼᱟ᱾ ᱴᱟᱭᱤᱢ ᱡᱩᱫᱤ ᱵᱟᱝ ᱦᱩᱭᱩᱜᱼᱟ, ᱮᱱᱠᱷᱟᱱ ᱵᱚ ᱨᱩᱣᱟᱹᱲ ᱦᱤᱡᱩᱜᱼᱟ᱾ ᱛᱚ ᱪᱟᱞᱟᱜ ᱠᱟᱱᱟ ᱵᱚ, ᱫᱮᱞᱟ ᱦᱤᱡᱩᱜ ᱯᱮ᱾ ᱛᱚ ᱯᱷᱟᱭᱱᱟᱞᱤ ᱜᱟᱛᱮ ᱠᱚ, ᱱᱚᱰᱮ ᱫᱷᱟᱹᱨᱤᱡ ᱱᱟᱦᱟᱜ ᱤᱧ ᱟᱹᱜᱩ ᱥᱮᱴᱮᱨ ᱟᱠᱟᱫ ᱠᱚ ᱛᱟᱵᱚᱱᱟ᱾ ᱧᱮᱞ ᱠᱚ ᱛᱟᱵᱚᱱ ᱯᱮ, ᱟᱵᱚᱨᱮᱱ ᱡᱚᱴᱟᱣ ᱠᱚ ᱱᱚᱰᱮ ᱫᱷᱟᱹᱨᱤᱡ ᱠᱚ ᱥᱮᱴᱮᱨ ᱟᱠᱟᱱᱟ ᱱᱟᱦᱟᱜ᱾ ᱟᱨ ᱢᱟᱲᱟᱝ ᱥᱮᱫ ᱪᱟᱞᱟᱜ ᱠᱚ ᱢᱮᱱᱮᱫᱼᱟ ᱥᱮ ᱵᱟᱝᱟ, ᱱᱚᱰᱮ ᱠᱷᱚᱱ ᱵᱷᱤᱭᱩ ᱧᱮᱞ ᱛᱟᱵᱚᱱ ᱯᱮ, ᱛᱤᱱᱟᱹᱝ ᱪᱚᱨᱚᱠ ᱧᱮᱞᱚᱜ ᱠᱟᱱᱟ᱾ ᱠᱩᱲᱤ ᱯᱟᱜᱚ ᱟᱠᱟᱫ, ᱡᱟᱹᱯᱩᱫᱮᱫ ᱛᱟᱦᱮᱸᱫ ᱥᱮ, ᱡᱟᱹᱯᱩᱫᱮᱜᱼᱟᱭ ᱠᱩᱲᱤ ᱯᱟᱜᱚ, ᱚᱱᱟᱛᱮ ᱩᱱᱟᱹᱝ ᱢᱟᱱᱮ ᱠᱞᱤᱭᱟᱨ ᱴᱟ ᱵᱟᱝ ᱧᱮᱞᱚᱜ ᱠᱟᱱᱟ, ᱮᱱᱛᱮ ᱨᱮᱦᱚᱸ ᱜᱮ ᱢᱚᱥᱛ ᱧᱮᱞᱚᱜ ᱠᱟᱱᱟ᱾ ᱱᱩᱠᱩ ᱠᱚᱠᱚ ᱦᱮᱡ ᱵᱟᱲᱟᱜ ᱠᱟᱱᱟ ᱢᱤᱢᱤᱫᱴᱟᱝ ᱢᱤᱫᱴᱟᱝ᱾ ᱯᱷᱟᱭᱱᱟᱞᱤ ᱜᱟᱛᱮ ᱠᱚ, ᱤᱧ ᱥᱮᱴᱮᱨ ᱟᱠᱟᱱᱟᱹᱧ ᱯᱩᱨᱟᱹ ᱫᱷᱤᱨᱤ ᱴᱷᱮᱱ᱾ ᱫᱷᱤᱨᱤ ᱱᱚᱰᱮ ᱠᱷᱚᱱ ᱜᱮ ᱮᱦᱚᱵ ᱟᱠᱟᱱᱟ, ᱧᱮᱞ ᱛᱟᱵᱚᱱ ᱯᱮ, ᱱᱚᱰᱮ ᱠᱷᱚᱱ ᱮᱦᱚᱵ ᱟᱠᱟᱱᱟ ᱦᱟᱱᱮ ᱪᱚᱴ᱾ ᱟᱨ ᱟᱠᱚ ᱠᱚ ᱦᱤᱡᱩᱜ ᱠᱟᱱ ᱜᱮᱭᱟ, ᱩᱱᱠᱩ ᱚᱱᱠᱟ ᱛᱮᱠᱚ ᱛᱟᱲᱟᱢ ᱟᱠᱟᱫ ᱠᱚ, ᱞᱟᱸᱜᱟ ᱪᱟᱵᱟᱭᱮᱱᱟ ᱠᱚ᱾ ᱥᱮᱲᱮ ᱥᱤᱫᱷᱟ ᱟᱥᱚ᱾ ᱯᱷᱟᱭᱱᱟᱞᱤ ᱜᱟᱛᱮ ᱠᱚ, ᱵᱷᱤᱭᱩ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱᱟᱹᱝ ᱪᱚᱨᱚᱠ ᱧᱮᱞᱚᱜ ᱠᱟᱱᱟ ᱱᱚᱰᱮ ᱠᱷᱚᱱ᱾ ᱟᱨ ᱱᱩᱠᱩ ᱱᱚᱝᱠᱟ ᱛᱮᱠᱚ ᱦᱤᱡᱩᱜ ᱠᱟᱱ ᱜᱮᱭᱟ ᱡᱚᱴᱟ ᱠᱚ᱾ ᱥᱮᱲᱮ ᱥᱤᱫᱷᱟ ᱪᱚᱲᱤ ᱡᱟ᱾ ᱯᱷᱟᱭᱱᱟᱞᱤ ᱜᱟᱛᱮ ᱠᱚ, ᱠᱚᱵᱤᱦᱩᱲᱤ ᱵᱚ ᱥᱮᱴᱮᱨᱮᱱᱟ᱾ ᱟᱨ ᱚᱱᱟ ᱫᱷᱤᱨᱤ ᱦᱩᱭᱩᱜ ᱠᱟᱱᱟ ᱱᱚᱰᱮ, ᱱᱚᱰᱮ ᱠᱷᱚᱱ ᱜᱮ ᱚᱱᱟ ᱫᱷᱤᱨᱤ ᱥᱴᱟᱨᱴ ᱟᱠᱟᱱᱟ᱾ ᱛᱚ ᱤᱧ ᱫᱚᱧ ᱫᱮᱡ ᱦᱩᱭ ᱠᱟᱱᱟ ᱱᱟᱦᱟᱜ, ᱟᱨ ᱠᱚᱲᱟ ᱠᱚᱠᱚ ᱦᱤᱡᱩᱜ ᱠᱟᱱ ᱜᱮᱭᱟ ᱠᱚ, ᱛᱟᱺᱜᱤ ᱠᱟᱜ ᱠᱚᱣᱟᱹᱧ, ᱩᱱᱠᱩ ᱚᱱᱛᱮ ᱠᱷᱚᱱ ᱠᱚ ᱦᱤᱡᱩᱜ ᱠᱟᱱᱟ ᱠᱚ᱾ ᱛᱚ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ ᱢᱟᱨᱟᱝ ᱵᱩᱨᱩ, ᱚᱱᱛᱮ ᱨᱮᱫᱚ ᱢᱮᱱᱟᱜᱼᱟ, ᱚᱱᱛᱮ ᱥᱟᱱᱥᱮᱴ ᱦᱩᱭᱩᱜ ᱠᱟᱱᱟ᱾ ᱟᱨ ᱱᱚᱱᱛᱮ ᱨᱮ ᱟᱹᱛᱩ ᱫᱤᱥᱚᱢ, ᱟᱨ ᱱᱚᱣᱟ ᱫᱚ ᱦᱩᱭᱩᱜ ᱠᱟᱱᱟ ᱚᱱᱟ ᱢᱟᱨᱟᱝ ᱫᱷᱤᱨᱤ᱾ ᱜᱟᱛᱮ ᱠᱚ, ᱧᱮᱞ ᱠᱚᱯᱮ, ᱚᱸᱰᱮ ᱧᱮᱞᱮ ᱪᱮᱫ ᱞᱮᱠᱟ ᱢᱮᱱᱟᱜ ᱠᱚᱣᱟ᱾ ᱱᱚᱣᱟ ᱯᱩᱨᱟᱹ ᱴᱚᱯ ᱤᱧ ᱥᱮᱴᱮᱨ ᱦᱩᱭᱮᱱ ᱛᱟᱵᱚᱱᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱱᱟ ᱫᱩᱥᱨᱟᱹ ᱪᱮᱛᱟᱱ ᱥᱮᱫ᱾ ᱵᱟᱠᱚ ᱦᱮᱡ ᱟᱠᱟᱱ ᱜᱮᱭᱟ? ᱵᱟ᱾ ᱚᱸᱰᱮ ᱜᱮ ᱯᱷᱟᱴᱟᱜ ᱠᱟᱱᱟ᱾ ᱱᱚᱸᱰᱮ ᱠᱷᱚᱱ ᱵᱟᱠᱚ ᱦᱮᱡ ᱫᱟᱲᱮᱭᱟᱜ ᱠᱟᱱᱟ᱾ ᱱᱩᱭ ᱵᱟᱨ ᱦᱚᱲ ᱞᱤᱧ ᱦᱮᱡ ᱟᱠᱟᱱᱟ, ᱟᱨ ᱯᱮ ᱦᱚᱲ ᱥᱮ ᱯᱩᱱ ᱦᱚᱲ ᱢᱮᱱᱟᱜ ᱠᱚᱜᱮᱭᱟ᱾ ᱛᱚ ᱯᱷᱟᱭᱱᱟᱞᱤ ᱚᱱᱟ ᱯᱚᱛᱠᱟ ᱡᱟᱦᱟᱸᱭ ᱯᱮ ᱧᱮᱞᱟᱢᱮᱫ ᱛᱟᱦᱮᱸᱫ ᱡᱷᱟᱹᱞ ᱠᱷᱚᱱ, ᱚᱱᱟ ᱯᱚᱛᱠᱟ ᱫᱚ ᱦᱩᱭᱱᱟ ᱱᱚᱜᱼᱚᱭ ᱱᱚᱸᱰᱮ ᱠᱚ ᱞᱟᱜᱟᱣ ᱟᱠᱟᱫᱼᱟ, ᱡᱟᱦᱟᱸ ᱨᱮᱫᱚ ᱵᱟᱝᱟ, ᱱᱚᱰᱮ᱾ ᱟᱫᱚ ᱤᱧ ᱡᱚᱴᱟᱣ ᱜᱤᱫᱽᱨᱟᱹ ᱜᱮ ᱢᱤᱫᱴᱮᱱ ᱞᱟᱜᱟᱣ ᱟᱠᱟᱫ, ᱞᱟᱹᱭ ᱛᱟᱦᱮᱱᱮ ᱤᱧ ᱞᱟᱜᱟᱣ ᱟᱠᱟᱫ ᱢᱮᱱᱛᱮ᱾ ᱟᱨ ᱱᱚᱣᱟ ᱯᱚᱛᱠᱟ ᱴᱷᱮᱱ ᱩᱛᱟᱹᱨᱤᱧ ᱥᱮᱴᱮᱨᱮᱱ ᱛᱟᱵᱚᱱᱟ, ᱧᱮᱞ ᱛᱟᱵᱚᱱ ᱯᱮ᱾ ᱯᱷᱟᱭᱱᱟᱞᱤ ᱱᱚᱣᱟ ᱯᱚᱛᱠᱟᱧ ᱥᱮᱴᱮᱨᱮᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱟᱨ ᱦᱚᱭᱮᱜᱼᱟᱭ ᱟᱹᱰᱤ ᱥᱚᱠᱛᱚ᱾ ᱱᱚᱜᱼᱚᱭ ᱚᱱᱟ ᱯᱚᱛᱠᱟ ᱡᱟᱦᱟᱸ ᱡᱷᱟᱹᱞ ᱠᱷᱚᱱ ᱧᱮᱞᱚᱜ ᱛᱟᱦᱮᱸᱫ, ᱱᱚᱜᱼᱚᱭ ᱛᱟᱵᱚᱱᱟ ᱯᱚᱛᱠᱟ ᱫᱚ ᱱᱚᱜᱼᱚᱭ ᱤᱧ ᱥᱟᱵ ᱟᱠᱟᱫ ᱛᱟᱵᱚᱱᱟ, ᱧᱮᱞ ᱛᱟᱵᱚᱱ ᱯᱮ ᱪᱮᱫ ᱞᱮᱠᱟ ᱯᱷᱚᱨ ᱯᱷᱚᱨ ᱚᱴᱟᱝᱚᱜ ᱠᱟᱱᱟ᱾ ᱦᱚᱭᱮᱜᱼᱟᱭ ᱥᱚᱠᱛᱚ ᱱᱚᱣᱟ ᱪᱚᱴ ᱨᱮᱫᱚ᱾ ᱴᱚᱯ ᱨᱮᱫᱚ ᱦᱚᱭ, ᱟᱨ ᱞᱟᱛᱟᱨ ᱥᱮᱫ ᱧᱮᱞ ᱛᱟᱵᱚᱱ ᱯᱮ ᱛᱤᱱᱟᱹᱜ ᱰᱤᱯ ᱧᱮᱞᱚᱜ ᱠᱟᱱᱟ, ᱵᱟᱵᱟᱨᱮ᱾ ᱚᱱᱟ ᱫᱚ ᱯᱩᱨᱟᱹ ᱵᱩᱨᱩ ᱮᱨᱤᱭᱟ ᱠᱟᱱᱟ᱾ ᱟᱹᱛᱩ ᱫᱤᱥᱚᱢ ᱨᱮᱦᱲᱟ ᱜᱷᱩᱴᱩ ᱟᱹᱛᱩ ᱚᱱᱟ ᱫᱚ᱾ ᱱᱚᱛᱮ ᱢᱟణᱤᱠᱯᱩᱨ ᱛᱟᱦᱮᱸᱭᱮᱱᱟ, ᱚᱱᱛᱮ ᱨᱮ ᱛᱟᱦᱮᱸᱭᱮᱱᱟ ᱠᱩᱸᱰᱟᱹᱵᱟᱹᱭ, ᱜᱩᱴᱷᱟᱹᱥᱟᱹᱭ, ᱚᱱᱛᱮ ᱨᱮ ᱛᱟᱞᱰᱤᱦᱟᱹ, ᱦᱟᱱᱛᱮ ᱢᱟ ᱛᱟᱦᱮᱸᱭᱮᱱᱟ ᱟᱵᱚ ᱚᱲᱟᱜ ᱫᱚ᱾ ᱛᱤᱱᱟᱹᱜ ᱪᱚᱨᱚᱠ ᱵᱩᱨᱩ ᱠᱚ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱤᱧᱟᱹᱜ ᱠᱮᱢᱮᱨᱟ ᱨᱮ ᱪᱟᱨᱡᱽ ᱠᱚᱦᱚᱸ ᱪᱟᱵᱟ ᱤᱫᱤᱭᱮᱱᱟ, 4% ᱢᱮᱱᱟᱜᱼᱟ, ᱦᱩᱵ ᱠᱟᱱᱟ ᱚᱯᱷᱚᱜᱼᱟ᱾ ᱟᱨ ᱱᱚᱜᱼᱚ ᱱᱚᱝᱠᱟᱧ ᱫᱮᱠᱷᱟᱣᱟᱫ ᱯᱮ ᱛᱟᱵᱚᱱᱟ᱾ ᱟᱨ ᱛᱚ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ, ᱱᱚᱣᱟ ᱪᱚᱴ ᱨᱮᱵᱚ ᱢᱩᱪᱟᱹᱫᱟ᱾ ᱟᱨ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱛᱚᱵᱮ ᱠᱷᱟᱱ ᱫᱚ ᱡᱚᱦᱟᱨ ᱜᱮ, ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱮᱜᱼᱟ᱾ ᱱᱮᱠᱥᱴ ᱵᱷᱤᱰᱤᱭᱳ ᱨᱮᱵᱚ ᱧᱟᱯᱟᱢᱟ᱾